ᱡᱷᱟᱲᱠᱷᱚᱸᱰ ᱯᱚᱱᱚᱛ ᱜᱳᱰᱰᱟ ᱡᱮᱞᱟ ᱞᱟᱞᱢᱟᱴᱤᱭᱟ ᱛᱷᱟᱱᱟ ᱮᱞᱟᱠᱟ ᱠᱷᱚᱱ ᱢᱤᱫ ᱢᱟᱨᱟᱝ ᱮᱲᱮ ᱵᱷᱩᱲᱩᱡ ᱨᱮᱭᱟᱜ ᱠᱷᱚᱵᱚᱨ ᱧᱟᱢ ᱟᱠᱟᱱᱟ᱾ ᱵᱟᱝ ᱨᱮᱦᱚᱸ 14 ᱞᱟᱠᱷ ᱴᱟᱠᱟ ᱮᱠᱟᱣᱩᱱᱴ ᱠᱷᱚᱱᱟᱜ ᱛᱩᱞᱟᱹᱣ ᱦᱟᱛᱟᱣ ᱟᱠᱟᱱᱟ ᱢᱮᱱᱛᱮ ᱵᱤᱱᱳᱫ ᱵᱮᱥᱨᱟ ᱧᱩᱛᱩᱢᱟᱱᱤᱡ ᱢᱤᱫ ᱦᱚᱲ ᱵᱤᱨᱩᱫᱷ ᱛᱮ ᱞᱟᱹᱞᱤᱥ ᱟᱠᱟᱱᱟ᱾ ᱠᱷᱚᱵᱚᱨ ᱨᱮ ᱵᱟᱲᱟᱭ ᱠᱟᱱᱟ, ᱰᱚᱦᱩᱣᱟ ᱟᱛᱩ ᱨᱮᱱ ᱯᱚᱝᱠᱚᱡᱽ ᱢᱩᱨᱢᱩ ᱟᱡ ᱫᱟᱫᱟ ᱥᱩᱨᱮᱥ ᱢᱩᱨᱢᱩ ᱫᱚ ᱰᱤᱜᱤ ᱰᱟᱹᱣ ᱜᱮᱭ ᱛᱟᱦᱮᱸ ᱠᱟᱱᱟ, ᱨᱮᱞ ᱨᱮ ᱪᱟᱹᱠᱨᱤ ᱠᱟᱱ ᱛᱟᱦᱮᱸ ᱠᱟᱱᱟ᱾ ᱩᱱᱤ ᱜᱚᱡ ᱮᱱ ᱠᱷᱟᱱ ᱵᱟᱝ ᱨᱮᱦᱚᱸ 16 ᱞᱟᱠᱷ ᱴᱟᱠᱟ ᱟᱭᱟᱜ ᱧᱩᱛᱩᱢ ᱛᱮ ᱦᱮᱡ ᱞᱮᱱᱟ᱾ ᱵᱤᱱᱳᱫ ᱵᱮᱥᱨᱟ ᱫᱚ ᱵᱮᱝᱠ ᱨᱮ ᱮᱠᱟᱣᱩᱱᱴ ᱡᱷᱤᱡ ᱧᱩᱛᱩᱢ ᱠᱟᱛᱮ ᱚᱱᱟ ᱴᱟᱠᱟᱭ ᱠᱚᱵᱚᱡ ᱡᱚᱝ ᱠᱟᱱᱟ ᱢᱮᱱᱛᱮ ᱯᱚᱝᱠᱚᱡᱽ ᱢᱩᱨᱢᱩᱭ ᱫᱟᱹᱵᱤ ᱟᱠᱟᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱠᱷᱚᱵᱚᱨ᱾ ᱛᱮᱦᱮᱧ ᱢᱤᱱᱟᱹᱧᱟ ᱜᱳᱰᱰᱟ ᱡᱮᱞᱟ ᱨᱮᱭᱟᱜ ᱞᱟᱞᱢᱟᱴᱤᱭᱟ ᱛᱷᱟᱱᱟ ᱪᱷᱮᱛᱨᱚ ᱨᱮ, ᱟᱨ ᱤᱧ ᱛᱟᱭᱚᱢ ᱛᱮ ᱧᱮᱞ ᱮᱫᱟ ᱱᱚᱣᱟ ᱞᱟᱞᱢᱟᱴᱤᱭᱟ ᱛᱷᱟᱱᱟ ᱪᱷᱮᱛᱨᱚ ᱠᱟᱱᱟ᱾ ᱟᱨ ᱞᱟᱞᱢᱟᱴᱤᱭᱟ ᱛᱷᱟᱱᱟ ᱪᱷᱮᱛᱨᱚ ᱠᱷᱚᱱ ᱛᱮᱦᱮᱧ ᱡᱚᱛᱚ ᱠᱷᱚᱱ ᱞᱟᱹᱴᱩ ᱠᱷᱚᱵᱚᱨ ᱞᱟᱹᱭ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱟᱠᱟᱱᱟ᱾ ᱠᱷᱚᱵᱚᱨ ᱫᱚ ᱱᱚᱣᱟ ᱠᱟᱱᱟ ᱡᱮ ᱞᱟᱞᱢᱟᱴᱤᱭᱟ ᱛᱷᱟᱱᱟ ᱪᱷᱮᱛᱨᱚ ᱨᱮ ᱢᱮᱱᱟᱜ ᱰᱟᱹᱣᱦᱟᱹ ᱟᱹᱛᱩ ᱨᱮᱱ ᱯᱚᱝᱠᱚᱡᱽ ᱢᱩᱨᱢᱩ ᱭᱟᱱᱤᱡ ᱧᱩᱛᱩᱢᱟᱱᱤᱡ ᱢᱤᱫᱴᱮᱱ ᱟᱹᱫᱤᱵᱟᱹᱥᱤ ᱵᱚᱭᱦᱟᱭ ᱛᱟᱦᱮᱸ ᱠᱟᱱᱟ᱾ ᱩᱱᱤ ᱥᱚᱸᱜᱮ ᱟᱹᱰᱤ ᱢᱟᱨᱟᱝ ᱫᱷᱳᱠᱟ ᱦᱩᱭ ᱠᱟᱱᱟ᱾ ᱫᱷᱳᱠᱟ ᱫᱚ ᱱᱚᱣᱟ ᱦᱩᱭ ᱠᱟᱱᱟ ᱡᱮ ᱚᱱᱟ ᱰᱟᱹᱣᱦᱟᱹ ᱟᱹᱛᱩ ᱨᱮᱱ ᱜᱮ ᱟᱨᱭᱟᱱ ᱵᱮᱥᱨᱟ ᱩᱨᱯᱷ ᱵᱤᱱᱳᱫ ᱵᱮᱥᱨᱟ ᱧᱩᱛᱩᱢᱟᱱᱤᱡ ᱢᱤᱫᱴᱮᱱ ᱠᱚᱲᱟᱭ ᱛᱟᱦᱮᱸ ᱠᱟᱱᱟ᱾ ᱩᱱᱤ ᱫᱚ ᱩᱱᱤᱭᱟᱜ ᱠᱷᱟᱛᱟ ᱠᱷᱚᱱ ᱯᱟᱭᱥᱟ ᱩᱰᱩᱠ ᱨᱮᱭᱟᱜ ᱟᱨᱳᱯ ᱨᱮ ᱞᱟᱜᱟᱣ ᱠᱟᱱᱟ᱾ ᱚᱱᱟ ᱟᱨᱳᱯ ᱫᱚ ᱯᱚᱝᱠᱚᱡᱽ ᱢᱩᱨᱢᱩᱭ ᱢᱮᱱᱫᱟ ᱡᱮ ᱩᱱᱤ ᱫᱚ ᱠᱷᱟᱛᱟ ᱠᱷᱩᱞᱟᱹ ᱧᱩᱛᱩᱢᱮ ᱤᱫᱤ ᱞᱤᱫᱤᱧᱟ ᱵᱮᱝᱠ ᱛᱮ, ᱟᱨ ᱚᱱᱟ ᱠᱷᱟᱛᱟ ᱠᱷᱩᱞᱟᱹ ᱡᱚᱠᱷᱚᱱ ᱜᱮ ᱚᱠᱟ ᱢᱳᱵᱟᱭᱤᱞ ᱱᱟᱢᱵᱟᱨ ᱛᱟᱦᱮᱱᱚᱜ ᱠᱟᱱ, ᱚᱱᱟ ᱢᱳᱵᱟᱭᱤᱞ ᱱᱟᱢᱵᱟᱨ ᱫᱚ ᱟᱭᱟᱜ ᱢᱳᱵᱟᱭᱤᱞ ᱱᱟᱢᱵᱟᱨ ᱮ ᱮᱢ ᱠᱮᱫᱟ, ᱟᱨ ᱟᱭᱟᱜ ᱢᱳᱵᱟᱭᱤᱞ ᱱᱟᱢᱵᱟᱨ ᱮᱢ ᱠᱟᱛᱮ ᱤᱧᱟᱹᱜ 12-13 ᱞᱟᱠᱷ ᱴᱟᱠᱟᱭ ᱫᱷᱳᱠᱟ ᱠᱤᱫᱤᱧᱟ᱾ ᱩᱱᱤ ᱫᱚ ᱦᱟᱯᱮ ᱦᱟᱯᱮ ᱛᱮ ᱚᱱᱟ ᱯᱚᱭᱥᱟ ᱚᱠᱟ ᱞᱮᱠᱟᱛᱮ ᱩᱰᱩᱠ ᱠᱮᱫᱟ ᱵᱟᱭ ᱩᱰᱩᱠ ᱠᱮᱫᱟ, ᱚᱱᱟ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱛᱤᱨᱮ ᱤᱧᱟᱹᱜ ᱠᱷᱟᱛᱟᱧ ᱧᱮᱞ ᱮᱫᱟ, ᱛᱚ ᱧᱮᱞ ᱫᱟᱹᱧ ᱤᱧᱟᱹᱜ ᱠᱷᱟᱛᱟ ᱨᱮ ᱪᱮᱫ ᱯᱚᱭᱥᱟ ᱦᱚᱸ ᱵᱟᱹᱱᱩᱜᱼᱟ᱾ ᱛᱚ ᱱᱚᱣᱟ ᱢᱟᱢᱞᱟ ᱡᱚᱛᱚ ᱠᱷᱚᱱ ᱞᱟᱹᱴᱩ ᱠᱷᱚᱵᱚᱨ ᱞᱟᱹᱭ ᱠᱟᱛᱮ ᱛᱤᱦᱤᱧ ᱱᱚᱣᱟ ᱜᱳᱰᱰᱟ ᱡᱮᱞᱟ ᱨᱮᱭᱟᱜ ᱞᱟᱞᱢᱟᱴᱤᱭᱟ ᱛᱷᱟᱱᱟ ᱪᱷᱮᱛᱨᱚ ᱠᱷᱚᱱ ᱦᱤᱡᱩᱜᱚᱜ ᱠᱟᱱᱟ᱾ ᱫᱮᱞᱟ ᱩᱱᱤᱭᱟᱜ ᱠᱟᱛᱷᱟ ᱵᱚᱱ ᱟᱸᱡᱚᱢ ᱞᱮᱜᱮ, ᱩᱱᱤ ᱯᱚᱝᱠᱚᱡᱽ ᱢᱩᱨᱢᱩ ᱪᱮᱫ ᱮ ᱢᱮᱱᱫᱟ ᱟᱨ ᱩᱱᱤ ᱨᱮᱱ ᱯᱚᱨᱤᱵᱟᱨ ᱪᱮᱫ ᱠᱤᱱ ᱢᱮᱱᱫᱟ᱾ ᱥᱟᱱᱛᱟᱞᱤ᱾ ᱪᱮᱫ ᱧᱩᱛᱩᱢ ᱛᱟᱢ? ᱤᱧᱟᱹᱜ ᱫᱚ ᱯᱚᱝᱠᱚᱡᱽ ᱢᱩᱨᱢᱩ᱾ ᱟᱹᱛᱩ ᱫᱚ? ᱰᱟᱹᱣᱦᱟᱹ᱾ ᱪᱮᱫ ᱢᱟᱢᱞᱟ ᱠᱟᱱᱟ ᱟᱢᱟᱜ? ᱤᱧ ᱫᱚ ᱤᱧ ᱫᱟᱫᱟ ᱨᱮᱞ ᱨᱮ ᱠᱟᱹᱢᱤ ᱠᱟᱱ ᱛᱟᱦᱮᱸᱱᱟ᱾ ᱦᱮᱸ᱾ ᱟᱫᱚ ᱟᱹᱰᱤ ᱜᱷᱟᱹᱲᱤᱡ ᱠᱮᱥ ᱠᱮᱥ ᱞᱟᱹᱲᱦᱟᱹᱭ ᱛᱮ ᱞᱟᱹᱲᱦᱟᱹᱭ ᱛᱮ ᱤᱧ ᱫᱚᱧ ᱧᱟᱢ ᱠᱮᱫᱟ ᱯᱚᱭᱥᱟ ᱚᱸᱰᱮᱱᱟᱜ᱾ ᱟᱪᱪᱷᱟ᱾ ᱟᱫᱚ ᱚᱱᱟ ᱪᱮᱫ ᱠᱚ ᱢᱮᱛᱟᱜᱼᱟ, ᱪᱮᱠ ᱠᱚ ᱮᱢᱟᱫᱤᱧᱟ᱾ ᱪᱮᱠ ᱮᱢ ᱠᱟᱛᱮ ᱯᱚᱭᱥᱟ ᱢᱟ ᱯᱟᱥᱵᱩᱠ ᱢᱟ ᱵᱟᱹᱱᱩᱜ ᱛᱤᱧ᱾ ᱯᱟᱥᱵᱩᱠ ᱞᱟᱦᱟᱨᱮ ᱛᱟᱦᱮᱸ ᱠᱟᱱᱟ, ᱚᱱᱟ ᱢᱟ ᱪᱟᱵᱟᱭᱮᱱ ᱛᱤᱧ, ᱚᱱᱟ ᱢᱟ ᱵᱟᱠᱚ ᱤᱭᱟᱹᱭᱮᱫ ᱠᱟᱱ, ᱚᱱᱟ ᱠᱷᱟᱛᱟ ᱨᱮ ᱵᱟᱠᱚ ᱡᱚᱢᱟᱭᱮᱫᱟ᱾ ᱮᱱᱛᱮᱫ ᱯᱚᱭᱥᱟ ᱵᱟᱢ ᱩᱰᱩᱠ ᱟᱫᱮᱨ᱾ ᱟᱫᱚ ᱪᱟᱵᱟᱭᱮᱱ ᱛᱤᱧ ᱠᱷᱟᱱ ᱟᱫᱚ ᱢᱮᱛᱟᱜᱼᱟ ᱩᱱᱤ ᱟᱨᱮᱱ ᱵᱮᱥᱨᱟᱧ ᱢᱮᱛᱟᱭᱟ, ᱤᱭᱟᱹ, ᱟᱨᱮᱱ ᱵᱮᱥᱨᱟ ᱫᱮᱞᱟ ᱜᱚᱲᱚᱣᱟᱹᱧ ᱢᱮ᱾ ᱤᱧ ᱠᱷᱟᱛᱟ ᱩᱱᱟᱹᱜ ᱚᱞ ᱢᱟ ᱵᱟᱹᱧ ᱵᱟᱲᱟᱭ ᱤᱧ ᱢᱟ᱾ ᱟᱨ ᱩᱱᱤ ᱚᱞ ᱠᱮᱫᱟ, ᱪᱮᱫ ᱠᱚ ᱚᱞ ᱠᱮᱫᱟᱭ, ᱡᱟᱢᱟ ᱠᱮᱫᱟᱞᱮ, ᱟᱭᱟᱜ ᱢᱳᱵᱟᱭᱤᱞ ᱱᱚᱢᱵᱚᱨ ᱮ ᱚᱞ ᱠᱮᱫᱟ, ᱟᱨ ᱤᱧ ᱫᱚ ᱚᱸᱰᱮ ᱢᱮᱛᱟᱫᱟ ᱦᱩᱭᱱᱟ ᱟᱢᱟᱜ ᱫᱚ ᱱᱚᱝᱠᱟ᱾ ᱟᱪᱪᱷᱟ᱾ ᱟᱫᱚ ᱤᱧ ᱫᱚ ᱯᱚᱭᱥᱟ ᱡᱟᱹᱨᱩᱲ, ᱪᱮᱫ ᱦᱚᱸ ᱵᱟᱝ, ᱡᱟᱦᱟᱱᱟᱜ ᱫᱚ ᱪᱮᱫ᱾ ᱛᱤᱱᱟᱹᱜ ᱯᱚᱭᱥᱟ ᱛᱟᱦᱮᱸ ᱠᱟᱱ ᱛᱟᱢᱟ? ᱢᱚᱴᱟᱢᱩᱴᱤ 16 ᱞᱟᱠᱷ᱾ 16 ᱞᱟᱠᱷ? ᱦᱮᱸ᱾ ᱟᱫᱚ ᱛᱤᱱᱟᱹᱜ ᱯᱚᱭᱥᱟ ᱜᱟᱭᱮᱵ ᱠᱟᱱ ᱛᱟᱢᱟ ᱟᱢᱟᱜ? 16 ᱞᱟᱠᱷ ᱨᱮ ᱤᱧ ᱢᱟ 3 ᱞᱟᱠᱷ ᱤᱧ ᱩᱰᱩᱠᱟ ᱛᱚ᱾ ᱟᱪᱪᱷᱟ᱾ ᱛᱚ 13 ᱞᱟᱠᱷ ᱥᱟᱨᱮᱡ ᱮᱱᱟ᱾ ᱦᱮᱸ᱾ ᱦᱮᱸ᱾ ᱛᱚ 13 ᱞᱟᱠᱷ ᱴᱟᱠᱟ ᱚᱠᱟᱭᱮᱱ ᱛᱟᱢᱟ? ᱚᱱᱟ ᱫᱚ ᱩᱱᱤ ᱠᱩᱢᱵᱽᱲᱩ ᱤᱫᱤ ᱠᱮᱫᱟ, ᱩᱱᱤ ᱟᱨᱭᱟᱱ ᱵᱮᱥᱨᱟ᱾ ᱟᱨᱭᱟᱱ ᱵᱮᱥᱨᱟ, ᱚᱠᱟ ᱨᱮᱱ ᱠᱟᱱᱟᱭ ᱩᱱᱤ? ᱰᱟᱹᱦᱩ ᱨᱮᱱ᱾ ᱰᱟᱹᱦᱩ ᱨᱮᱱ? ᱦᱮᱸ᱾ ᱚ, ᱟᱪᱪᱷᱟ᱾ ᱟᱨ ᱥᱴᱮᱴᱢᱮᱱᱴ ᱤᱧ ᱩᱰᱩᱠ ᱠᱮᱫ, ᱚᱱᱟ ᱟᱨᱭᱟᱱ, ᱚᱱᱟ ᱢᱮᱱᱮᱡᱟᱨ ᱥᱟᱦᱮᱵᱽ ᱫᱚ ᱟᱨᱭᱟᱱ ᱵᱮᱥᱨᱟ ᱤᱫᱤ ᱠᱮᱫ ᱛᱟᱢᱟ ᱯᱚᱭᱥᱟ ᱫᱚ ᱱᱚᱣᱟ᱾ ᱚᱠᱟᱴᱟᱜ ᱵᱮᱝᱠ ᱨᱮᱭᱟᱜ ᱠᱟᱱᱟ? ᱰᱩᱢᱨᱤᱭᱟ ᱵᱮᱝᱠ, ᱥᱴᱮᱴ ᱵᱮᱝᱠ᱾ ᱰᱩᱢᱨᱤᱭᱟ? ᱦᱮᱸ᱾ ᱟᱪᱪᱷᱟ᱾ ᱚᱠᱟ ᱯᱷᱳᱴᱳᱢ ᱥᱟᱵ ᱟᱠᱟᱫ, ᱱᱚᱣᱟ ᱫᱚ ᱚᱠᱚᱭᱟᱜ ᱯᱷᱳᱴᱳ ᱠᱟᱱᱟ? ᱟᱨᱭᱟᱱ ᱵᱮᱥᱨᱟ᱾ ᱱᱩᱭ ᱠᱟᱱ ᱜᱮᱭᱟᱭ? ᱦᱮᱸ, ᱩᱱᱤ ᱠᱟᱱ ᱜᱮᱭᱟᱭ᱾ ᱚ᱾ ᱚᱠᱟ ᱨᱮᱱᱮᱢ ᱞᱟᱹᱭ ᱠᱮᱫᱮᱭᱟ? ᱱᱩᱭ ᱫᱚ ᱚᱠᱟ ᱨᱮᱱ ᱠᱟᱱᱟᱭ? ᱰᱟᱹᱦᱩ ᱨᱮᱱ ᱜᱮ᱾ ᱰᱟᱹᱦᱩ ᱨᱮᱱ ᱜᱮ? ᱦᱮᱸ᱾ ᱚ, ᱟᱪᱪᱷᱟ, ᱱᱩᱭ ᱜᱮ ᱯᱚᱭᱥᱟᱭ ᱤᱭᱟᱹ ᱟᱠᱟᱫ ᱛᱟᱢᱟ? ᱦᱮᱸ, ᱱᱩᱭ ᱜᱮ᱾ ᱚ᱾ ᱟᱢᱟᱜ ᱧᱩᱛᱩᱢ ᱫᱚ ᱪᱮᱫ ᱛᱟᱢ? ᱢᱤᱨᱩ ᱥᱚᱨᱮᱱ᱾ ᱟᱪᱪᱷᱟ, ᱛᱚ ᱪᱮᱫ ᱯᱮ ᱢᱮᱱ ᱡᱚᱝ ᱠᱟᱱ ᱛᱟᱵᱮᱱᱟ ᱟᱵᱮᱱᱟᱜ ᱫᱚ? ᱢᱮᱱ ᱡᱚᱝ ᱠᱟᱱ ᱛᱟᱹᱞᱤᱧᱟ ᱮᱱᱛᱮᱫ ᱯᱚᱭᱥᱟ ᱟᱹᱞᱤᱧ ᱫᱚ ᱫᱮᱞᱟᱣ ᱟᱹᱞᱤᱧ ᱯᱮ, ᱤᱱᱟᱹᱜᱮ, ᱡᱟᱦᱟᱱᱟᱜ ᱫᱚ ᱪᱮᱫ ᱦᱚᱸ ᱵᱟᱝ᱾ ᱱᱩᱭ ᱜᱮ ᱱᱚᱝᱠᱟ ᱠᱮᱫ ᱛᱟᱹᱞᱤᱧᱟ ᱯᱚᱭᱥᱟ᱾ ᱦᱮᱸ᱾ ᱥᱴᱮᱴᱢᱮᱱᱴ ᱦᱚᱸ ᱵᱮᱝᱠ ᱨᱮᱠᱚ ᱮᱢᱟᱜ ᱞᱤᱧᱟᱹ, ᱢᱮᱱ ᱫᱟᱠᱚ ᱩᱱᱤ ᱟᱨᱭᱟᱱ ᱵᱮᱥᱨᱟᱭ ᱩᱰᱩᱝ ᱠᱮᱫ ᱛᱟᱵᱮᱱᱟ ᱯᱚᱭᱥᱟ ᱫᱚ᱾ ᱢᱮᱱᱮᱡᱟᱨ ᱥᱟᱦᱮᱵᱮ ᱢᱮᱛᱟᱜ ᱞᱤᱧ ᱠᱷᱟᱡ ᱫᱚ, ᱩᱱᱤ ᱜᱮ ᱢᱮᱛᱟᱜ ᱞᱤᱧᱟ ᱠᱮᱥ ᱵᱮᱱ ᱫᱚ᱾ ᱦᱮᱸ, ᱟᱫᱚ ᱠᱮᱥ ᱵᱟᱵᱮᱱ ᱠᱮᱥ ᱵᱟᱲᱟᱣ ᱠᱟᱫᱟ? ᱠᱮᱥ ᱠᱟᱫᱟᱞᱤᱧ ᱠᱳᱨᱴ ᱨᱮ᱾ ᱠᱳᱨᱴ ᱨᱮ ᱠᱮᱥ ᱠᱟᱛᱮ ᱩᱱᱟᱹᱜ ᱫᱤᱱ ᱠᱷᱚᱡ 2 ᱢᱟᱹᱦᱱᱟᱹ ᱜᱟᱱ ᱦᱩᱭᱩᱜ ᱠᱟᱱᱟ, ᱵᱟᱠᱚ ᱠᱟᱨᱣᱟᱭᱮᱫᱟ ᱪᱮᱫ ᱦᱚᱸ᱾ ᱚᱱᱟ ᱤᱭᱟᱹᱛᱮ ᱟᱹᱞᱤᱧ ᱫᱚ ᱱᱚᱰᱮ ᱟᱨᱦᱚᱸ ᱞᱤᱧ ᱦᱮᱡ ᱮᱱᱟ ᱱᱚᱰᱮ᱾ ᱚᱠᱟᱨᱮ ᱱᱚᱰᱮ? ᱦᱮᱸ, ᱛᱷᱟᱱᱟ ᱨᱮ᱾ ᱞᱟᱞᱢᱟᱹᱴᱤᱭᱟᱹ? ᱦᱮᱸ, ᱞᱟᱞᱢᱟᱹᱴᱤᱭᱟᱹ ᱛᱷᱟᱱᱟ ᱞᱤᱧ ᱦᱮᱡ ᱮᱱᱟ᱾ ᱟᱪᱪᱷᱟ᱾ ᱚ᱾ ᱪᱮᱫ ᱦᱚᱸ ᱵᱟᱭ ᱪᱤᱠᱟᱹᱭᱮᱫ ᱠᱟᱱ ᱛᱮᱞᱤᱧ ᱦᱮᱡ ᱮᱱᱟ᱾ ᱟᱹᱞᱤᱧ ᱫᱚ ᱪᱮᱫ ᱛᱷᱤᱨ ᱛᱷᱟᱨ ᱠᱟᱛᱮ ᱛᱟᱦᱮᱸ ᱠᱟᱛᱮ ᱫᱚ ᱪᱮᱫ ᱞᱤᱧ ᱧᱟᱢᱟ? ᱚᱱᱟ ᱯᱚᱭᱥᱟ ᱫᱚ ᱚᱠᱚᱭᱟᱜ ᱛᱟᱦᱮᱸ ᱠᱟᱱᱟ? ᱵᱟᱦᱚᱧᱦᱟᱨᱤᱧᱮ ᱠᱟᱹᱢᱤᱭᱮᱫ ᱛᱟᱦᱮᱸᱜᱼᱟ ᱨᱮᱞᱣᱮ ᱨᱮ, ᱟᱫᱚ ᱩᱱᱤᱭᱟᱜ ᱯᱚᱭᱥᱟ ᱜᱮ ᱦᱮᱡ ᱟᱠᱟᱱ ᱛᱟᱦᱮᱸᱜᱼᱟ᱾ ᱩᱱᱤᱭᱟᱜ ᱯᱚᱭᱥᱟ ᱢᱟᱱᱮ ᱵᱟᱹᱲᱤᱡ ᱮᱱᱟᱭ ᱛᱷᱚᱨ, ᱟᱫᱚ ᱚᱱᱟ ᱤᱭᱟᱹᱛᱮ ᱯᱚᱭᱥᱟ ᱞᱤᱧ ᱧᱟᱢ ᱠᱮᱫᱟ᱾ ᱧᱟᱢ ᱠᱮᱫᱟᱭ ᱵᱚᱞᱮ᱾ ᱟᱫᱚ ᱚᱱᱟ ᱯᱟᱭᱥᱟ ᱜᱮ ᱛᱟᱦᱮᱸ ᱞᱮᱱᱟ᱾ ᱟᱫᱚ ᱠᱷᱟᱛᱟ ᱠᱷᱩᱞᱟᱹ ᱥᱚᱢᱚᱭ ᱨᱮ ᱩᱱᱤ ᱜᱮᱭ ᱤᱫᱤ ᱞᱮᱫᱮᱭᱟ᱾ ᱚᱠᱚᱭᱴᱟᱜ ᱤᱫᱤ ᱞᱮᱫᱮᱭᱟ? ᱟᱨᱭᱟᱱ ᱵᱮᱥᱨᱟ᱾ ᱟᱪᱪᱷᱟ᱾ ᱩᱱᱤ ᱤᱫᱤ ᱞᱮᱫᱮᱭᱟ ᱠᱷᱟᱛᱟ ᱠᱷᱩᱞᱟᱹ ᱞᱟᱹᱜᱤᱫ᱾ ᱟᱫᱚ ᱩᱱᱤ ᱜᱮ, ᱱᱩᱭᱟᱜ ᱠᱷᱟᱛᱟ ᱱᱚᱢᱵᱚᱨ ᱛᱟᱦᱮᱸ ᱠᱟᱱᱟ ᱟᱨ ᱩᱱᱤᱭᱟᱜ ᱛᱟᱦᱮᱸ ᱠᱟᱱᱟ ᱢᱳᱵᱟᱭᱤᱞ ᱱᱚᱢᱵᱚᱨ᱾ ᱟᱫᱚ ᱩᱱ ᱠᱷᱚᱡ ᱜᱮ ᱚᱱᱟ ᱯᱟᱭᱥᱟ ᱫᱚ ᱩᱱᱤ ᱫᱚᱭ ᱤᱭᱟᱹ ᱠᱮᱫᱟ᱾ ᱢᱮᱱ ᱠᱮᱫᱟᱭ, "ᱯᱟᱭᱥᱟᱧ ᱯᱷᱤᱠᱥ ᱠᱟᱛᱟ ᱵᱮᱱᱟ 10 ᱞᱟᱠᱷ, ᱯᱷᱤᱠᱥ ᱨᱮ ᱫᱚᱦᱚᱭ ᱵᱮᱱ ᱟᱨ ᱱᱩᱱᱟᱹᱜ ᱫᱚ ᱠᱷᱚᱨᱪᱟ ᱵᱟᱲᱟᱭ ᱵᱮᱱ, 5 ᱞᱟᱠᱷ ᱵᱟᱦᱨᱮ ᱨᱮ ᱫᱚᱦᱚᱭ ᱵᱮᱱ ᱠᱷᱟᱛᱟ ᱨᱮ᱾" ᱚᱱᱟ ᱦᱚᱸᱭ ᱪᱟᱵᱟ ᱠᱮᱫᱟ ᱟᱨ ᱱᱚᱣᱟ ᱦᱚᱸᱭ ᱪᱟᱵᱟ ᱠᱮᱫ ᱛᱟᱹᱞᱤᱧᱟ ᱡᱚᱛᱚ᱾ ᱯᱷᱮᱵᱽᱨᱩᱣᱟᱨᱤ ᱢᱟᱹᱦᱱᱟᱹ ᱠᱷᱚᱡ ᱯᱟᱭᱥᱟᱭ ᱚᱨᱮᱫ ᱠᱟᱱᱟ᱾ ᱱᱤᱛᱚᱜ ᱟᱵᱮᱱᱟᱜ ᱠᱷᱟᱛᱟ ᱨᱮ ᱛᱤᱱᱟᱹᱜ ᱯᱚᱭᱥᱟ ᱢᱮᱱᱟᱜᱼᱟ? 2000 ᱢᱮᱱᱟᱜᱼᱟ᱾ ᱢᱚᱴᱷᱮ? ᱦᱮᱸ᱾ ᱟᱨᱦᱚᱸ ᱫᱚᱦᱲᱟ ᱠᱟᱨᱛᱮ ᱥᱮᱨᱮᱧ ᱫᱩᱱᱤᱭᱟᱹ ᱨᱮ ᱨᱩᱣᱟᱹᱲ ᱦᱮᱡ ᱮᱱᱟ ᱧᱩᱢ ᱩᱨᱩᱢ ᱥᱮᱨᱮᱧ ᱥᱤᱠᱟᱹᱨᱤᱭᱟᱹ ᱥᱤᱢᱚᱞ ᱴᱩᱰᱩ᱾ ᱢᱤᱫ ᱚᱠᱛᱚ ᱥᱟᱱᱛᱟᱲᱤ ᱥᱮᱨᱮᱧ ᱫᱩᱱᱤᱭᱟᱹ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱩᱞᱟᱹ ᱪᱟᱢᱠᱮ ᱟᱠᱟᱫ ᱥᱤᱢᱚᱞ ᱴᱩᱰᱩ ᱫᱚ ᱥᱮᱨᱮᱧ ᱫᱩᱱᱤᱭᱟᱹ ᱠᱷᱚᱱ ᱟᱹᱰᱤ ᱥᱟᱦᱟᱨᱮᱭ ᱛᱟᱦᱮᱸ ᱞᱮᱱᱟ ᱟᱨ ᱠᱟᱲᱟᱝ ᱧᱩᱛᱟᱹᱛ ᱨᱮᱭ ᱟᱸᱜᱮᱱ ᱞᱮᱱᱟ᱾ ᱢᱮᱱᱠᱷᱟᱱ ᱵᱚᱞᱤᱣᱩᱰ ᱨᱮᱱ ᱯᱷᱤᱞᱢ ᱰᱟᱭᱨᱮᱠᱴᱚᱨ ᱤᱠᱵᱟᱞ ᱫᱩᱨᱟᱱᱤ ᱥᱤᱢᱚᱞ ᱴᱩᱰᱩ ᱫᱚ ᱚᱱᱟ ᱠᱟᱲᱟᱝ ᱧᱩᱛᱟᱹᱛ ᱠᱷᱚᱱ ᱯᱟᱱᱛᱮ ᱟᱹᱜᱩ ᱠᱟᱛᱮ ᱜᱷᱟᱴᱥᱤᱞᱟᱹ ᱢᱮᱱᱛᱮ ᱛᱮᱭᱟᱨᱚᱜ ᱠᱟᱱ ᱱᱟᱣᱟ ᱯᱷᱤᱞᱢ ᱨᱮ ᱠᱟᱹᱢᱤ ᱨᱮᱭᱟᱜ ᱫᱟᱣ ᱮ ᱮᱢᱟᱫᱮᱭᱟ᱾ ᱪᱚᱞᱚ ᱮᱱᱠᱷᱟᱱ ᱱᱚᱣᱟ ᱞᱟᱹᱭᱛᱮ ᱟᱞᱮᱨᱮᱱ ᱨᱤᱯᱳᱨᱴᱟᱨ ᱪᱷᱳᱴᱳᱨᱟᱭ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ मुसाबनी से रांची आए हैं, डायरेक्टर सर से मिले, बहुत कुछ हमें ᱤᱭᱟᱹ ᱫᱤᱭᱮ ᱵᱟᱲᱟᱭ ᱦᱚᱪᱚ ᱠᱮᱫ ᱵᱚᱱᱟᱭ ᱡᱮ ᱵᱟᱝᱜᱮ ᱦᱮᱸ, ᱟᱨ ᱤᱧ ᱦᱚᱸ ᱟᱡ ᱥᱟᱞᱟᱜ ᱠᱩᱠᱢᱩ ᱛᱟᱦᱮᱸ ᱠᱟᱱᱟ ᱟᱹᱰᱤ ᱫᱤᱱ ᱠᱷᱚᱱ᱾ ᱚᱱᱟ ᱤᱫᱤ ᱠᱟᱛᱮ ᱟᱯᱮ ᱴᱷᱮᱱ ᱱᱮᱦᱚᱨᱚᱜ ᱠᱟᱹᱱᱟᱹᱧ ᱡᱮ ᱡᱟᱦᱟᱸ ᱱᱤᱛᱚᱝ ᱥᱟᱨᱮ ᱢᱮᱱᱮᱜᱼᱟ, ᱰᱟᱭᱨᱮᱠᱴᱚᱨ ᱥᱟᱦᱟᱵᱮ ᱢᱮᱱᱮᱜᱼᱟ, ᱩᱱᱤ ᱫᱚ ᱟᱹᱰᱤ ᱢᱟᱨᱟᱝ ᱦᱚᱲ ᱠᱟᱱᱟᱭ ᱟᱨ ᱯᱞᱟᱥ ᱟᱡ ᱜᱮ ᱱᱤᱛᱚᱝ ᱟᱡ ᱜᱮ ᱱᱟᱦᱟᱜ ᱮ ᱨᱟᱠᱟᱵ ᱤᱧᱟ᱾ बस उसी कारण मैं इस रांची पहुँचे मिलने के लिए। ᱚᱱᱟ ᱠᱷᱟᱹᱛᱤᱨ ᱟᱵᱚ ᱱᱚᱣᱟ ᱤᱭᱟᱹ ᱵᱚᱱ ᱨᱟᱠᱟᱵ ᱫᱚᱦᱲᱟᱭᱟ᱾ ᱟᱨ ᱵᱮᱥ, ᱤᱱᱟᱹᱜᱮ, ᱚᱱᱟ ᱚᱸᱰᱮ ᱜᱤᱧ ᱢᱩᱪᱟᱹᱫ ᱠᱮᱜᱼᱟ᱾ ᱡᱚᱛᱚ ᱜᱮ ᱡᱚᱦᱟᱨ᱾ मैं झारखंड की धरती में घूम ही रहा हूँ घाटशिला के लोकेशन के लिए, आर्टिस्ट के लिए। तो एक्टिंग में भी 40% यहाँ के लोगों को मैं लूँगा और सिंगर यहाँ के, म्यूजिशियंस भी यहाँ के लूँगा। तो ऐसे में मेरी खोज के रास्ते में सीमल टुडू मिले मुझे, जो एक ज़माने के ये मशहूर सिंगर थे, भीड़ लग जाती थी। लेकिन कुछ ज़माना, कुछ इनकी आदतें, कुछ वक्त, अब ऐसा हो गया कि बेचारे गाना ही छोड़ दिया इन्होंने और ऐसे ही वैसे ही कुछ कर रहे हैं, ज़िंदगी बड़ी मुश्किल हो गई। तो वो जो टैलेंट वक्त की धूल में पड़ जाते हैं, मिट जाते हैं, उसी तरह का ये टैलेंट है। तो इनसे मैं मिला, इनका मैं सुना, तो मुझे अच्छा लगता है कि कोई चीज़ धूल में पड़ गई हो, मिट रही हो, उसको बचा लेना, उसको निकालना। तो हमने फिर इनको सुना तो मैं इंस्पायर हुआ और मुझे अच्छा लगेगा कि ये मेरी बात मानेंगे और मेरे अनुसार कुछ वर्कआउट करेंगे, तो मैं इनको ज़रूर ज़मीन से ऊपर उठाने की कोशिश करूँगा। और ऐसे कलाकार इस धरती के जो कभी थे और नहीं, मायूसी की हालत में हैं, मैं उनके लिए मतलब एक आबे हयात या क्या बोलिएगा उसको, संजीवनी बूटी की तरह मैं बनना चाहता हूँ इन लोगों के लिए। एक नई ज़िंदगी का संचार करना चाहता हूँ इनके अंदर, ताकि ये कला मरे नहीं इनकी और ये कलाकार भी जिंदा रहें। और इन सब के लिए आपका सहयोग, आपकी दुआएं, आपका आशीर्वाद आप लोगों का ज़रूरी है। जय हिंद।